ᱪᱟᱞ ᱟᱠᱟᱫᱟᱭ ᱵᱟᱹᱵᱩ ᱠᱚ᱾ ᱛᱚ ᱦᱟᱭ ᱮᱵᱷᱨᱤᱣᱟᱱ, ᱡᱚᱛᱚ ᱠᱚ ᱡᱚᱦᱟᱨ ᱜᱮ᱾ ᱟᱨ ᱢᱤᱫᱴᱮᱱ ᱢᱤᱱᱤ ᱵᱞᱚᱜ ᱨᱮ ᱥᱟᱹᱜᱩᱱ ᱫᱟᱨᱟᱢ᱾ ᱟᱨ ᱛᱤᱦᱤᱧ ᱫᱚ ᱦᱚᱸᱜᱼᱚ ᱱᱚᱝᱠᱟ ᱦᱟᱸᱜ ᱛᱟᱢ ᱡᱷᱟᱢ ᱜᱮ, ᱢᱚᱛᱞᱚᱵ ᱠᱩᱪ ᱵᱷᱤ ᱵᱟᱱᱟᱣᱤᱧ ᱥᱮ, ᱛᱚ ᱯᱩᱨᱟᱹ ᱛᱟᱨᱟᱞ ᱵᱟᱥᱟᱞ ᱚᱱᱠᱟ᱾ ᱟᱨ ᱛᱤᱦᱤᱧ ᱫᱚ ᱢᱤᱫᱴᱮᱱ ᱨᱤᱝ ᱯᱞᱮᱴᱟᱨ ᱵᱮᱱᱟᱣ ᱦᱩᱭᱩᱜ ᱠᱟᱱᱟ᱾ ᱦᱮᱸ, ᱟᱨ ᱱᱩᱭ ᱠᱚᱲᱟ ᱮᱱᱮᱡᱚᱜ ᱠᱟᱱᱟ, ᱞᱟᱹᱭ ᱢᱮ ᱥᱮ, ᱩᱱᱤ ᱫᱚ ᱮᱱᱮᱡᱚᱜ ᱠᱟᱱᱟ᱾ ᱵᱚᱞᱚ᱾ ᱠᱩᱪ ᱵᱷᱤ ᱱᱟᱦᱤ, ᱜᱮᱢ ᱨᱮ ᱪᱮᱫ ᱪᱚ, ᱢᱳᱵᱟᱭᱤᱞ ᱨᱮ ᱜᱮᱢ ᱮ ᱜᱟᱛᱮᱜ ᱠᱟᱱ ᱛᱟᱦᱮᱸᱫ, ᱪᱮᱫ ᱪᱚ ᱚᱱᱟ ᱡᱩᱛᱟᱹ ᱚᱱᱟ ᱞᱟᱹᱜᱤᱫ ᱚᱱᱠᱟ ᱛᱷᱟᱠᱟᱣ ᱠᱟᱱᱟ᱾ ᱟᱨ ᱱᱚᱜᱼᱚᱭ ᱱᱚᱝᱠᱟ ᱵᱮᱱᱟᱣ ᱦᱩᱭᱩᱜ ᱠᱟᱱᱟ᱾ ᱟᱫᱷᱟ ᱫᱚᱧ ᱵᱮᱱᱟᱣ ᱴᱷᱤᱠ ᱠᱮᱫᱟ ᱢᱟᱱᱮ, ᱟᱨ ᱱᱚᱜᱼᱚᱭ ᱱᱚᱣᱟ ᱦᱚᱸ ᱱᱚᱣᱟ ᱞᱟᱣᱟᱜ ᱞᱟᱣᱟᱜᱚᱜ ᱠᱟᱱ ᱛᱤᱧᱟᱹ, ᱢᱚᱛᱞᱚᱵ ᱵᱟᱝ ᱠᱚᱢᱯᱞᱤᱴ ᱩᱛᱟᱹᱨ ᱠᱟᱱᱟ᱾ ᱦᱚᱸᱜᱼᱚᱭ ᱱᱚᱣᱟ ᱫᱚ ᱠᱞᱤᱯ ᱦᱚᱸᱧ ᱟᱞᱟᱜᱽ ᱠᱮᱫᱟ, ᱠᱤᱭᱩᱸᱠᱤ ᱱᱤᱱᱟᱹᱜ ᱞᱟᱹᱴᱩ ᱞᱟᱹᱴᱩ ᱵᱟᱦᱟ ᱟᱞᱟᱜᱽ ᱛᱮ ᱵᱟᱝ ᱧᱟᱢᱚᱜ ᱠᱟᱱᱟ, ᱟᱫᱚ ᱚᱱᱞᱟᱭᱤᱱ ᱦᱚᱸ ᱵᱟᱹᱧ ᱚᱨᱰᱟᱨ ᱞᱮᱫᱟ, ᱛᱚ ᱚᱱᱟ ᱠᱞᱤᱯ ᱛᱮ ᱟᱞᱟᱜᱽ ᱦᱩᱭ ᱠᱟᱱᱟ᱾ ᱟᱨ ᱱᱚᱣᱟ ᱜᱮ ᱦᱟᱸᱜ ᱱᱚᱣᱟ ᱨᱮ ᱫᱚᱦᱚᱭ ᱦᱩᱭᱩᱜᱼᱟ᱾ ᱟᱨ ᱱᱚᱣᱟ ᱫᱚᱧ ᱵᱮᱱᱟᱣ ᱠᱟᱫᱟ ᱦᱟᱱᱮ ᱦᱟᱱᱮ ᱤᱭᱟᱹᱛᱮ, ᱦᱟᱱᱛᱮ ᱱᱟᱛᱮ ᱪᱟᱵᱟ ᱠᱟᱹᱫᱟᱹᱧ ᱛᱟᱨᱟᱞ ᱵᱟᱥᱟᱞ᱾ ᱛᱷᱟᱨᱢᱟᱠᱚᱞ ᱨᱮᱭᱟᱜ ᱵᱮᱥ ᱠᱟᱱ ᱛᱤᱧᱟᱹ᱾ ᱟᱨ ᱱᱚᱜᱼᱚᱭ ᱱᱚᱣᱟ ᱤᱭᱟᱹ ᱮᱢᱵᱨᱚᱭᱰᱟᱨᱤ ᱣᱟᱞᱟ ᱪᱷᱟᱞᱱᱟ, ᱚᱱᱟ ᱠᱟᱱᱟ ᱱᱚᱣᱟᱴᱟᱜ ᱫᱚ᱾ ᱛᱚ ᱦᱟᱸᱜ ᱱᱤᱭᱟᱹ ᱵᱞᱚᱜ ᱜᱟᱯᱟ ᱦᱟᱸᱜ ᱠᱚᱱᱴᱤᱱᱤᱭᱩᱜᱼᱟ, ᱛᱤᱦᱤᱧ ᱦᱟᱹᱵᱤᱡ ᱫᱚ ᱱᱚᱝᱠᱟ ᱜᱮ᱾ ᱟᱨᱦᱚᱸ ᱢᱟᱨᱥᱟᱞ ᱨᱮ ᱦᱟᱸᱜ ᱞᱮ ᱵᱮᱱᱟᱣᱟ᱾ ᱟᱨ ᱦᱚᱸᱜᱼᱚᱭ ᱱᱤᱛᱚᱜ ᱫᱚ ᱦᱚᱸᱜᱼᱚ ᱱᱟ ᱜᱟᱹᱛᱷᱱᱤ ᱦᱩᱭᱩᱜ ᱠᱟᱱᱟ, ᱱᱚᱣᱟ ᱱᱚᱸᱰᱮ ᱦᱟᱸᱜ ᱤᱧ ᱞᱟᱜᱟᱣᱟ᱾ ᱚᱱᱠᱟ ᱥᱮ ᱱᱤᱛ ᱜᱤᱧ ᱥᱟᱹᱛ ᱩᱛᱟᱹᱨ ᱠᱟᱜᱼᱟ, ᱚᱠᱚᱭ ᱵᱟᱲᱟᱭ ᱢᱤᱫᱴᱮᱡ ᱠᱟᱹᱢᱤ ᱜᱮ ᱥᱟᱨᱟ ᱨᱚᱜᱚᱲ ᱵᱟᱠᱷᱟᱡ ᱦᱩᱭᱩᱜᱼᱟ ᱦᱟᱸᱜ᱾ ᱛᱚ ᱛᱮᱦᱮᱧ ᱥᱟᱹᱛ ᱠᱟᱜ ᱤᱧ ᱥᱟᱹᱛ ᱩᱛᱟᱹᱨ᱾ ᱪᱚᱞᱚ ᱦᱟᱸᱜ ᱱᱚᱣᱟᱧ ᱟᱨᱮᱧᱡᱟ, ᱩᱱ ᱥᱚᱢᱚᱭ ᱞᱟᱜᱟᱣᱟ᱾ ᱟᱫᱚ ᱫᱤᱫᱤᱧ ᱜᱟᱹᱛᱷᱱᱤ ᱦᱚᱪᱚᱭᱮᱫᱮᱭᱟ ᱚᱱᱟ᱾ ᱮᱱᱟᱱᱚᱜ ᱫᱚ ᱠᱷᱟᱴᱚᱭᱮᱱ ᱛᱟᱹᱞᱤᱧ ᱥᱮ ᱵᱟᱝ ᱠᱩᱞᱟᱹᱣ ᱞᱮᱱᱟ, ᱚᱱᱟᱛᱮ ᱫᱤᱫᱤ ᱦᱚᱸ ᱱᱚᱣᱟ ᱵᱮᱲᱦᱟᱭ ᱛᱮᱞᱟᱝ ᱜᱟᱹᱛᱷᱱᱤ ᱦᱚᱪᱚᱭᱟ᱾ ᱛᱟᱢ ᱡᱷᱟᱢ ᱠᱟᱵᱷᱤ ᱠᱟᱵᱷᱤ ᱱᱚᱣᱟ ᱨᱮᱭᱟᱜ ᱪᱟᱥᱠᱟ ᱪᱟᱲᱦᱟ ᱥᱮ, ᱛᱚ ᱚᱱᱟᱛᱮ ᱚᱱᱟ ᱢᱟᱞᱴᱤ ᱠᱟᱞᱟᱨ ᱣᱟᱞᱟ ᱱᱚᱣᱟᱧ ᱦᱟᱛᱟᱣ ᱞᱮᱫᱟ ᱯᱮᱦᱞᱮ, ᱯᱟᱨ ᱱᱚᱣᱟ ᱫᱚ ᱩᱱᱟᱹᱜ ᱢᱚᱡᱽ ᱵᱟᱹᱧ ᱧᱮᱞᱮᱫ ᱠᱟᱱᱟ, ᱚᱱᱟᱛᱮ ᱱᱚᱣᱟᱴᱟᱜ ᱜᱮ᱾ क्या बाबू, इसी गन से मैं तुमको उड़ा दूंगी। ᱤᱭᱟᱹ, ᱚᱸᱰᱮ ᱟᱨᱟᱜ ᱜᱮ ᱡᱩᱞᱟ ᱛᱚᱵᱮ ᱞᱚᱞᱚᱜᱼᱟ᱾ ᱦᱟᱸᱰᱮ ᱵᱟᱝ ᱦᱩᱭᱩᱜ ᱠᱟᱱᱟ, ᱦᱟᱸᱰᱮ ᱰᱷᱮᱨ ᱜᱮ᱾ ᱫᱚ ᱠᱮᱢᱨᱟᱢᱮᱱ ᱠᱟᱱ ᱛᱟᱞᱮᱭᱟᱭ ᱥᱤᱣᱟᱱᱥ, ᱟᱨ ᱦᱚᱞᱟᱱᱟᱜ ᱵᱞᱚᱜ ᱜᱮ ᱠᱚᱱᱴᱤᱱᱤᱭᱩ ᱦᱩᱭᱩᱜ ᱠᱟᱱᱟ᱾ ᱱᱚᱣᱟ ᱵᱟᱞᱮ ᱵᱮᱱᱟᱣ ᱥᱟᱹᱛ ᱠᱟᱫᱟ, ᱛᱤᱦᱤᱧ ᱫᱚ ᱯᱟᱱᱟ ᱦᱚᱲ ᱛᱮᱞᱤᱧ ᱵᱮᱱᱟᱣ ᱜᱚᱫ ᱠᱟᱜᱼᱟ, ᱥᱟᱹᱛ ᱩᱛᱟᱹᱨ ᱜᱚᱫ ᱠᱟᱜᱼᱟ ᱞᱤᱧ᱾ ᱵᱟᱹᱲᱤ ᱢᱟ ᱰᱤᱭᱩᱴᱤ ᱛᱷᱟᱠᱟᱭᱮᱱ ᱛᱟᱞᱮᱱ ᱠᱷᱟᱱ ᱢᱟ, अरे, ऐसे करके बना रहा है वीडियो, तुम तो नीचे झुको, हम लोग को ऐसे करके बोलना पड़ रहा है। अरे, ये तो निकल गया ना। ᱚᱠᱟ ᱞᱮᱠᱟ ᱵᱷᱤᱰᱤᱭᱳ ᱞᱤᱧ ᱱᱩᱭ ᱜᱤᱫᱽᱨᱟᱹ᱾ ᱛᱚ ᱠᱮᱢᱮᱨᱟᱢᱮᱱ ᱱᱤᱛᱚᱜ ᱫᱚᱭ ᱵᱚᱫᱚᱞ ᱠᱟᱱᱟ, ᱯᱟᱠᱟ ᱥᱚᱠᱚᱞ ᱠᱟ ᱵᱷᱤᱰᱤᱭᱳ ᱦᱟᱸᱜ᱾ ᱟᱨ ᱱᱚᱣᱟ ᱦᱩᱭᱩᱜᱼᱟ ᱱᱚᱝᱠᱟ᱾ ᱦᱮᱸ, ᱛᱟᱞᱟᱨᱮ᱾ ᱪᱚᱞᱚ, ᱚᱠᱟ ᱠᱮᱫᱟ? ᱚᱱᱠᱟ ᱞᱤᱧ ᱞᱟᱜᱟᱣᱮᱫ ᱠᱟᱱᱟ᱾ ᱟᱨᱮ, ᱢᱤᱫ ᱦᱚᱲ ᱛᱮᱫᱚ ᱵᱚᱞᱮ, ᱵᱟᱨ ᱦᱚᱲ ᱛᱮᱫᱚ ᱛᱷᱚᱲᱟ ᱟᱥᱟᱱ ᱧᱚᱜ᱾ ᱛᱚ ᱥᱩᱛᱟᱹᱢ ᱦᱚᱸ ᱱᱚᱛᱮ ᱤᱭᱟᱹ ᱞᱮ ᱛᱟᱞᱟᱝ᱾ चिपका पाए अच्छा से, कोई बात नहीं, पर ᱦᱩᱭᱱᱟ ᱱᱚᱜᱼᱚᱭ ᱱᱚᱣᱟ ᱢᱚᱛᱤ ᱞᱟᱜᱟᱣ᱾ ᱵᱟᱦᱟ ᱞᱟᱜᱟᱣ ᱟᱞᱚ᱾ ᱮᱠᱫᱚᱢ ᱥᱟᱱᱛ, ᱫᱤᱫᱤ ᱦᱚᱸ ᱵᱟᱭ ᱨᱚᱲᱮᱫ ᱛᱟᱹᱞᱤᱧᱟ, ᱛᱷᱤᱨ ᱠᱟᱱᱟᱭ᱾ ᱟᱨ ᱯᱨᱚᱠᱟᱥ ᱦᱚᱸ ᱵᱟᱭ ᱢᱩᱥᱠᱩᱨᱟᱣ ᱫᱟ᱾ ᱜᱟᱲᱵᱟᱲ ᱦᱩᱭᱩᱜᱼᱟ ᱵᱟᱠᱷᱟᱱ᱾ ᱩᱱᱤ ᱫᱚ ᱜᱮᱫᱟ᱾ ᱦᱮᱸ, ᱠᱟᱹᱴᱤᱡ ᱠᱟᱹᱴᱤᱡ ᱦᱟᱸᱜ ᱛᱟᱞᱟ ᱛᱟᱞᱟ ᱞᱟᱝ ᱥᱚᱜᱮᱭᱟ᱾ ᱪᱮᱫ ᱞᱮᱠᱟ ᱧᱮᱞᱚᱜ ᱠᱟᱱᱟ, ᱠᱚᱢᱮᱱᱴᱥ ᱨᱮᱯᱮ ᱞᱟᱹᱭ ᱛᱟᱵᱚᱱᱟ᱾ ᱟᱫᱷᱟ ᱞᱟᱜᱟᱣ ᱦᱩᱭᱱᱟ᱾ ᱵᱮᱥᱚᱜ ᱠᱟᱱ ᱜᱮᱭᱟ᱾ ᱛᱚ ᱪᱮᱫ ᱞᱮᱠᱟ ᱧᱮᱞᱚᱜ ᱠᱟᱱᱟ ᱞᱟᱹᱭ ᱯᱮ᱾ ᱞᱟᱜᱽᱵᱷᱟᱜᱽ ᱠᱚᱢᱯᱞᱤᱴ ᱱᱟ, ᱮᱸᱰᱮ ᱜᱮ ᱞᱟᱜᱟᱣ ᱵᱟᱹᱠᱤ ᱢᱮᱱᱟᱜᱼᱟ᱾ ᱛᱚ ᱱᱚᱣᱟ ᱫᱚ ᱦᱟᱸᱜ ᱵᱟᱫ ᱨᱤᱧ ᱞᱟᱜᱟᱣᱟ ᱟᱨ ᱯᱷᱟᱭᱱᱟᱞ ᱞᱩᱠ ᱦᱟᱸᱜ ᱛᱟᱭᱚᱢ ᱛᱮᱞᱮ ᱩᱫᱩᱜ ᱟᱯᱮᱭᱟ᱾ ᱛᱚ ᱛᱤᱦᱤᱧᱟᱜ ᱨᱮᱫᱚ ᱱᱤᱱᱟᱹᱜ ᱦᱟᱹᱵᱤᱡ ᱜᱮ ᱵᱮᱱᱟᱜᱼᱟ᱾ ᱛᱚ ᱨᱚᱡᱚ ᱫᱤᱱ ᱛᱷᱚᱲᱟ ᱛᱷᱚᱲᱟ ᱛᱮ ᱥᱟᱢᱟᱱ ᱵᱟᱝ ᱠᱩᱞᱟᱹᱣ ᱞᱮᱱᱟ ᱨᱮᱦᱚᱸ᱾ ᱜᱮᱫ ᱦᱩᱭᱩᱜᱼᱟ, ᱜᱮᱫ᱾ ᱦᱮᱸ, ᱜᱮᱫ ᱦᱩᱭᱩᱜᱼᱟ᱾ ᱚᱸᱰᱮ ᱫᱚᱦᱚᱭ ᱢᱮ, ᱦᱟᱱᱛᱮ ᱱᱟᱛᱮᱜ ᱠᱟᱱᱟ ᱠᱷᱟᱹᱞᱤ᱾ ᱫᱟᱭᱟ ᱜᱮ ᱟᱹᱭᱠᱟᱹᱜ ᱠᱟᱱᱟ, ᱚᱱᱟ ᱥᱟᱞᱟᱫ ᱜᱮ ᱪᱷᱟᱰᱟᱣ ᱦᱩᱭᱩᱜ ᱠᱟᱱᱟ ᱮᱱᱛᱮ ᱵᱚᱞᱮ᱾ ᱟᱹᱰᱤ ᱫᱟᱭᱟ, ᱦᱩᱫᱤᱥ ᱮᱫ ᱛᱟᱦᱮᱱᱟ ᱠᱟᱛᱮ ᱫᱚ ᱦᱟᱸᱜ ᱵᱚᱞᱮ ᱥᱟᱞᱟ ᱠᱚᱜ ᱦᱩᱭᱩᱜᱼᱟ᱾ ᱟᱫᱚ ᱵᱟᱝ ᱠᱩᱞᱟᱹᱣ ᱞᱮᱱᱟ ᱛᱷᱚᱲᱟ᱾ ᱚᱱᱟᱛᱮ ᱱᱚᱰᱮ ᱞᱮ ᱞᱟᱜᱟᱣ ᱠᱮᱫᱟᱞᱮ᱾ ᱪᱤᱠᱟᱹᱭᱟ? ᱪᱤᱠᱟᱹᱭᱟᱢ, ᱱᱚᱣᱟ ᱦᱚᱸ ᱢᱚᱡᱽ ᱧᱮᱞ ᱦᱚᱪᱚᱭ ᱦᱩᱭᱩᱜᱼᱟ᱾ ᱥᱟᱵ ᱠᱟᱜ ᱦᱩᱭᱩᱜᱼᱟ᱾ ᱛᱚ ᱦᱟᱸᱰᱮ ᱱᱟᱰᱮ ᱮᱠᱟ ᱫᱩᱠᱟ ᱢᱚᱛᱤ᱾ ᱛᱚ ᱯᱷᱟᱭᱱᱟᱞᱤ ᱜᱟᱛᱮ ᱠᱚ, ᱱᱚᱣᱟ ᱨᱤᱝ ᱯᱞᱮᱴᱟᱨ ᱨᱮᱰᱤ ᱮᱱᱟ᱾ ᱱᱤᱛᱚᱜ ᱫᱚ ᱞᱟᱜᱽᱵᱷᱟᱜᱽ ᱥᱟᱹᱛ ᱱᱟ, ᱮᱠᱮᱱ ᱱᱤᱭᱟᱹ ᱢᱚᱛᱤ ᱞᱟᱜᱟᱣ ᱞᱮᱠᱷᱟᱡ ᱜᱮ᱾ ᱟᱨ ᱚᱱᱟ ᱡᱚ ᱛᱟᱞᱟᱨᱮ ᱢᱚᱛᱤᱧ ᱞᱟᱜᱟᱣ ᱠᱟᱫ ᱛᱟᱦᱮᱸᱫ, ᱚᱱᱟ ᱫᱚ ᱪᱮᱛᱟᱱᱤᱧ ᱨᱟᱠᱟᱵ ᱠᱮᱫᱟ᱾ ᱱᱚᱝᱠᱟ ᱠᱟᱛᱮ ᱡᱟᱫᱟ ᱢᱚᱡᱽ ᱧᱮᱞᱚᱜ ᱠᱟᱱᱟ, ᱦᱟᱱᱠᱟ ᱛᱚ ᱴᱮᱨᱟ ᱢᱮᱨᱟ ᱧᱮᱞᱚᱜ ᱠᱟᱱ ᱛᱟᱦᱮᱱᱟ, ᱟᱨ ᱱᱚᱜᱼᱚᱭ ᱱᱚᱝᱠᱟ ᱧᱮᱞᱚᱜ ᱠᱟᱱᱟ ᱱᱤᱛᱚᱜ᱾ ᱛᱚ ᱦᱚᱸ ᱚᱱᱠᱟ ᱵᱮᱱᱟᱣ ᱠᱮᱫᱟᱞᱮ ᱯᱷᱟᱭᱱᱟᱞᱤ᱾ ᱪᱮᱫ ᱞᱮᱠᱟ ᱧᱮᱞᱚᱜ ᱠᱟᱱᱟ? ᱢᱚᱡᱽ ᱥᱮ ᱵᱟᱝ ᱞᱟᱹᱭ ᱛᱟᱯᱮ ᱦᱟᱸᱜ ᱠᱚᱢᱮᱱᱴᱥ ᱠᱟᱛᱮ᱾ ᱟᱞᱮ ᱫᱚ ᱟᱹᱰᱤ ᱢᱚᱡᱽ ᱞᱮ ᱟᱹᱭᱠᱟᱹᱣ ᱮᱫᱟ᱾ ᱤᱧ ᱫᱚ ᱥᱤᱢᱤ ᱫᱤᱫᱤ ᱦᱚᱸ ᱢᱮᱦᱱᱚᱛ ᱠᱟᱫᱟᱭ, ᱦᱟᱱᱠᱤᱱ ᱠᱚᱲᱟ ᱫᱚ ᱪᱮᱫ ᱦᱚᱸ ᱜᱮᱢ ᱠᱤᱱ ᱜᱟᱛᱮᱜ ᱠᱟᱱᱟ ᱠᱤᱱ᱾ ᱱᱚᱰᱮ ᱦᱟᱸᱜ ᱫᱚᱢ ᱫᱚᱦᱚ ᱠᱮᱫ ᱜᱮ, ᱵᱟᱥ ᱦᱩᱭᱱᱟ᱾ ᱪᱚᱞᱚ ᱢᱤᱫᱴᱮᱱ ᱥᱮᱞᱯᱷᱤ᱾